ᱛᱮᱦᱮᱧ ᱱᱩᱠᱩ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱥᱮᱬᱟ ᱥᱮᱬᱟ ᱱᱮᱛᱟ ᱢᱚᱱᱛᱨᱤ ᱠᱚ ᱢᱮᱱᱟᱜ ᱠᱚᱣᱟ, ᱛᱮᱦᱮᱧ ᱟᱹᱫᱤᱵᱟᱹᱥᱤ ᱠᱚ ᱜᱚᱡ ᱵᱟᱠᱷᱨᱟ ᱢᱮᱱᱟᱜ ᱠᱚᱣᱟ᱾ ᱟᱹᱫᱤᱵᱟᱹᱥᱤ ᱠᱚ ᱵᱤᱠᱟᱥ ᱵᱟᱠᱷᱨᱟ ᱫᱚ ᱵᱟᱝᱟ, ᱵᱤᱱᱟᱥ ᱵᱟᱠᱷᱨᱟ ᱛᱮᱦᱮᱧ ᱢᱮᱱᱟᱜ ᱠᱚᱣᱟ᱾ ᱛᱟᱲᱟᱢ ᱞᱟᱹᱜᱤᱫ ᱛᱮ ᱵᱮᱥ ᱥᱚᱲᱚᱠ ᱵᱟᱹᱱᱩᱜ ᱟᱹᱱᱤᱡ, ᱧᱩ ᱞᱟᱹᱜᱤᱫ ᱛᱮ ᱵᱮᱥ ᱫᱟᱜ ᱥᱩᱵᱤᱫᱷᱟ ᱵᱟᱹᱪᱩᱜ ᱟᱹᱱᱤᱡ, ᱧᱩᱛ ᱨᱮ ᱢᱟᱨᱥᱟᱞ ᱞᱟᱹᱜᱤᱫ ᱛᱮ ᱞᱟᱭᱤᱴ ᱨᱮᱭᱟᱜ ᱵᱮᱵᱚᱥᱛᱷᱟ ᱦᱚᱸ ᱵᱟᱹᱪᱩᱜ ᱟᱹᱱᱤᱡ᱾ 77 ᱵᱚᱨᱥᱚ ᱦᱩᱭᱱᱟ ᱥᱟᱹᱫᱷᱤᱱ ᱠᱟᱛᱮᱫ, ᱫᱤᱥᱚᱢ ᱯᱷᱩᱨᱜᱟᱹᱞ ᱠᱟᱛᱮᱫ, ᱮᱱᱛᱮ ᱨᱮᱦᱚᱸ ᱟᱞᱮ ᱱᱚᱣᱟ ᱯᱷᱩᱨᱜᱟᱹᱞ ᱫᱤᱥᱚᱢ ᱨᱮ ᱛᱮᱦᱮᱧ ᱯᱷᱩᱨᱜᱟᱹᱞ ᱵᱟᱞᱮ ᱧᱟᱢ ᱟᱠᱟᱫᱼᱟ᱾ ᱡᱚᱦᱟᱨ, ᱤᱧ ᱥᱩᱵᱨᱚᱛ ᱠᱩᱢᱟᱨ᱾ ᱢᱚᱭᱩᱨᱵᱷᱚᱸᱡᱽ ᱰᱤᱥᱴᱨᱤᱠᱴ ᱨᱮᱱᱟᱜ ᱵᱤᱥᱚᱭ ᱵᱞᱚᱠ ᱚᱯᱷᱤᱥ ᱯᱩᱨᱟᱹ ᱛᱟᱞᱟ ᱠᱚ ᱢᱟᱨᱟᱣ ᱠᱮᱜᱼᱟ ᱢᱟᱥᱟ ᱟᱨᱢᱤ ᱯᱟᱦᱴᱟ ᱠᱷᱚᱱᱟᱜ᱾ ᱵᱟᱝᱢᱟ ᱵᱟᱲᱟᱭ ᱧᱟᱢ ᱟᱠᱟᱱᱟ, ᱵᱤᱥᱚᱭ ᱵᱞᱚᱠ ᱨᱮ ᱟᱹᱰᱤ ᱜᱟᱱ ᱟᱹᱫᱤᱵᱟᱹᱥᱤ ᱜᱟᱛᱟᱠ ᱨᱮᱱ ᱦᱚᱲ ᱡᱩᱜᱽ ᱡᱩᱜᱽ ᱠᱷᱚᱱᱟᱜ ᱜᱤᱨᱟᱹᱵᱟᱹᱥᱤ ᱠᱟᱛᱮ ᱢᱮᱱᱟᱜ ᱠᱚᱣᱟ, ᱢᱮᱱᱠᱷᱟᱱ ᱱᱤᱛ ᱫᱷᱟᱹᱵᱤᱡ ᱛᱮ ᱪᱮᱛᱟᱛ ᱦᱚᱸ ᱥᱩᱵᱤᱫᱷᱟ ᱵᱟᱝ ᱠᱚ ᱧᱟᱢ ᱟᱠᱟᱫᱼᱟ᱾ ᱩᱲᱤᱥᱥᱟ ᱥᱚᱨᱠᱟᱨ ᱢᱮᱱᱠᱷᱟᱱ ᱟᱹᱫᱤᱵᱟᱹᱥᱤ ᱠᱚᱣᱟᱜ ᱞᱟᱹᱭᱟ, "ᱵᱤᱠᱟᱥᱤᱧ, ᱵᱤᱠᱟᱥᱤᱧ, ᱵᱤᱠᱟᱥᱤᱧ, ଆପଣମାନେ ଖୁସି ତ ମୁଁ ବି ବହୁତ ଖୁସି।" ᱢᱮᱱᱠᱷᱟᱱ ᱱᱤᱛ ᱫᱷᱟᱹᱵᱤᱡ ᱛᱮ ᱟᱹᱫᱤᱵᱟᱹᱥᱤ ᱜᱟᱛᱟᱠ ᱨᱮᱱ ᱦᱚᱲ ᱫᱤᱥᱚᱢ ᱯᱷᱩᱨᱜᱟᱹᱞ ᱠᱟᱛᱮ 77 ᱥᱮᱨᱢᱟ ᱞᱟᱦᱟᱭᱮᱱᱟ, ᱢᱮᱱᱠᱷᱟᱱ ᱱᱤᱛ ᱫᱷᱟᱹᱵᱤᱡ ᱛᱮ ᱪᱮᱛᱟᱛ ᱦᱚᱸ ᱥᱩᱵᱤᱫᱷᱟ ᱵᱟᱝ ᱠᱚ ᱧᱟᱢ ᱟᱠᱟᱫᱼᱟ᱾ ᱢᱮᱱᱠᱷᱟᱱ ᱠᱚ ᱧᱟᱢ ᱟᱠᱟᱫᱼᱟ, 1 ᱴᱟᱠᱟ ᱠᱟᱛᱮ ᱪᱟᱣᱞᱮ ᱠᱚ ᱧᱟᱢ ᱟᱠᱟᱫᱼᱟ᱾ ᱢᱮᱱᱠᱷᱟᱱ ᱛᱮᱦᱮᱧ ᱫᱷᱟᱹᱵᱤᱡ ᱛᱮ ᱥᱚᱨᱠᱟᱨ ᱵᱟᱭ ᱞᱟᱹᱭᱟ, "1 ᱴᱟᱠᱟ ᱛᱮ ᱤᱧ ᱥᱚᱱᱟᱧ ᱮᱢᱟ ᱯᱮᱭᱟ", ᱱᱚᱣᱟ ᱫᱚ ᱵᱟᱭ ᱞᱟᱹᱭ ᱟᱠᱟᱫᱼᱟ᱾ ᱛᱮᱦᱮᱧ 1 ᱴᱟᱠᱟ ᱠᱟᱛᱮ ᱛᱮᱦᱮᱧ ᱢᱟᱲ ᱢᱟᱲ ᱡᱟᱭᱜᱟᱧ ᱮᱢᱟ ᱯᱮᱭᱟ, ᱚᱱᱟ ᱫᱚ ᱵᱟᱭ ᱞᱟᱹᱭ ᱟᱠᱟᱫᱼᱟ᱾ ᱢᱮᱱᱠᱷᱟᱱ ᱛᱮᱦᱮᱧ ᱚᱱᱟ ᱨᱮᱱᱟᱜ ᱵᱤᱠᱟᱥ ᱫᱚ ᱵᱟᱭ ᱧᱮᱞᱚᱜᱼᱟ᱾ ᱢᱮᱱᱠᱷᱟᱱ ᱱᱚᱣᱟ ᱧᱮᱞᱚᱜᱼᱟ, ᱡᱟᱦᱟᱸ ᱞᱮᱠᱟ ᱱᱚᱣᱟ ᱩᱲᱤᱥᱥᱟ ᱥᱚᱨᱠᱟᱨ ᱱᱚᱣᱟ ᱢᱤᱫᱴᱤᱡ ᱵᱤᱠᱟᱥ ᱧᱮᱞᱚᱜᱼᱟ, ᱯᱟᱹᱣᱨᱟᱹ ᱨᱮᱱᱟᱜ ᱵᱤᱠᱟᱥ ᱧᱮᱞᱚᱜᱼᱟ, ᱦᱟᱺᱰᱤ ᱨᱮᱱᱟᱜ ᱵᱤᱠᱟᱥ ᱧᱮᱞᱚᱜᱼᱟ, ᱢᱮᱱᱠᱷᱟᱱ ᱱᱚᱣᱟ ᱠᱚ ᱞᱟᱹᱜᱤᱫ ᱫᱚ ᱨᱳᱜᱽ ᱫᱚ ᱵᱟᱹᱱᱩᱜ ᱛᱟᱭᱟ ᱛᱮᱦᱮᱧ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱵᱤᱥᱚᱭ ᱵᱞᱚᱠ ᱨᱮ ᱟᱹᱫᱤᱵᱟᱹᱥᱤ ᱜᱟᱛᱟᱠ ᱨᱮᱱ ᱦᱚᱲ ᱱᱚᱝᱠᱟᱱ ᱟᱱᱟᱴ ᱮᱴᱠᱮᱴᱚᱬᱮ ᱨᱮ ᱢᱮᱱᱟᱜ ᱠᱚᱣᱟ, ᱚᱸᱰᱮ ᱟᱢᱵᱩᱞᱮᱱᱥ ᱵᱟᱭ ᱥᱮᱴᱮᱨ ᱫᱟᱲᱮᱭᱟᱜᱼᱟ᱾ ᱡᱟᱦᱟᱸ ᱞᱮᱠᱟ ᱟᱹᱫᱤᱵᱟᱹᱥᱤ ᱜᱟᱛᱟᱠ ᱨᱮᱱ ᱦᱚᱲ ᱡᱩᱫᱤ ᱨᱳᱜᱽ ᱟᱡᱟᱨ ᱨᱮᱠᱚ ᱧᱩᱨᱩᱜᱼᱟ, ᱮᱱᱠᱷᱟᱱ ᱫᱚ 5-6 ᱠᱤᱞᱳᱢᱤᱴᱟᱨ ᱛᱮᱦᱮᱧ ᱯᱟᱨᱠᱚᱢ ᱛᱮ ᱜᱚᱜ ᱟᱹᱜᱩ ᱠᱟᱛᱮ ᱯᱟᱲᱟᱣ ᱠᱚᱣᱟ ᱛᱮᱦᱮᱧ ᱨᱳᱰ ᱛᱮ᱾ ᱛᱮᱦᱮᱧ ᱟᱠᱚ ᱴᱷᱮᱱ ᱡᱷᱟᱨᱱᱟ ᱫᱟᱜ ᱜᱮᱠᱚ ᱧᱩᱭᱮᱫᱼᱟ ᱛᱮᱦᱮᱧ᱾ ᱢᱮᱱᱫᱚ ᱛᱮᱦᱮᱧ ᱟᱠᱚ ᱴᱷᱮᱱ ᱱᱟᱣᱟ ᱴᱤᱭᱩᱵᱽᱣᱮᱞ ᱦᱚᱸ ᱵᱟᱹᱱᱩᱜ ᱛᱟᱠᱚᱣᱟ, ᱥᱮ ᱡᱟᱦᱟᱸ ᱞᱮᱠᱟ ᱱᱮᱛᱟᱨ ᱥᱳᱞᱟᱨ ᱥᱤᱥᱴᱮᱢ ᱮᱫᱟ ᱠᱚ, ᱢᱮᱱᱠᱷᱟᱱ ᱚᱱᱟ ᱦᱚᱸ ᱵᱟᱹᱱᱩᱜ ᱛᱟᱠᱚᱣᱟ᱾ ᱛᱮᱦᱮᱧ ᱟᱠᱚ ᱵᱟᱹᱞᱴᱤ ᱠᱚ ᱴᱷᱤᱞᱤ ᱠᱚ ᱟᱹᱜᱩ ᱠᱟᱛᱮ ᱵᱞᱚᱠ ᱚᱯᱷᱤᱥ ᱢᱟᱲᱟᱝ ᱨᱮᱠᱚ ᱫᱷᱟᱨᱱᱟ ᱨᱮᱠᱚ ᱫᱩᱲᱩᱵ ᱞᱮᱱᱟ᱾ ᱡᱚᱦᱟᱨ, ᱤᱧ ᱜᱮ ᱠᱟᱹᱨᱤ ᱦᱟᱸᱥᱫᱟ, ᱵᱤᱥᱤ ᱵᱞᱚᱠ ᱠᱷᱚᱲᱚᱝᱵᱮᱲᱟ ᱡᱤᱯᱤ ᱵᱩᱨᱩᱰᱤ ᱟᱹᱛᱩ ᱨᱤᱱᱤᱡ ᱠᱟᱹᱱᱟᱹᱧ᱾ ᱛᱮᱦᱮᱧ ᱡᱮ ᱱᱚᱣᱟ ᱟᱞᱮ ᱵᱤᱥᱤ ᱵᱞᱚᱠ ᱞᱮ ᱛᱟᱞᱟ ᱪᱟᱹᱵᱷᱤ ᱟᱠᱟᱫ ᱞᱮ, ᱱᱚᱣᱟ ᱨᱮᱭᱟᱜ ᱢᱟᱱᱮ ᱫᱚ ᱦᱩᱭᱩᱜ ᱠᱟᱱᱟ ᱛᱟᱞᱮ ᱡᱮ ᱛᱮᱦᱮᱧ ᱠᱷᱚᱱ ᱵᱤᱜᱚᱛ 77 ᱵᱚᱨᱥᱚ ᱦᱩᱭᱱᱟ ᱥᱟᱹᱫᱷᱤᱱ ᱠᱟᱛᱮᱫ, ᱫᱤᱥᱚᱢ ᱯᱷᱩᱨᱜᱟᱹᱞ ᱠᱟᱛᱮᱫ, ᱮᱱᱛᱮ ᱨᱮᱦᱚᱸ ᱟᱞᱮ ᱱᱚᱣᱟ ᱯᱷᱩᱨᱜᱟᱹᱞ ᱫᱤᱥᱚᱢ ᱨᱮ ᱛᱮᱦᱮᱧ ᱯᱷᱩᱨᱜᱟᱹᱞ ᱵᱟᱞᱮ ᱧᱟᱢ ᱟᱠᱟᱫᱼᱟ᱾ ᱤᱞᱮᱠᱴᱨᱤᱠ ᱛᱟᱞᱮ ᱵᱟᱹᱪᱩᱜ ᱟᱹᱱᱤᱡ, ᱨᱟᱥᱛᱟ ᱵᱟᱹᱪᱩᱜ ᱟᱹᱱᱤᱡ, ᱡᱚᱢ ᱧᱩ ᱨᱮᱭᱟᱜ ᱫᱟᱜ ᱛᱟᱞᱮ ᱵᱟᱹᱪᱩᱜ ᱟᱹᱱᱤᱡ, ᱰᱷᱮᱝᱠᱚᱲ ᱵᱟᱹᱪᱩᱜ ᱟᱹᱱᱤᱡ ᱛᱟᱞᱮ, ᱥᱟᱶᱛᱟᱞᱤ ᱜᱤᱫᱽᱨᱟᱹ ᱠᱚ ᱚᱞᱚᱜ ᱞᱟᱹᱜᱤᱫ ᱥᱠᱩᱞ ᱦᱚᱸ ᱵᱟᱹᱪᱩᱜ ᱟᱹᱱᱤᱡ᱾ ᱚᱱᱟ ᱠᱷᱟᱹᱛᱤᱨ ᱛᱮᱦᱮᱧ ᱱᱚᱣᱟ ᱵᱤᱥᱤ ᱵᱞᱚᱠ ᱞᱮ ᱪᱟᱹᱵᱷᱤ ᱟᱠᱟᱫᱼᱟ᱾ ᱩᱱᱟᱹᱜ ᱫᱤᱱ ᱞᱮ ᱱᱮᱦᱚᱨ ᱮᱱᱟᱞᱮ, ᱥᱚᱨᱠᱟᱨ ᱞᱮ ᱱᱮᱦᱚᱨ ᱠᱮᱫᱮᱭᱟ, MLA, MP ᱞᱮ ᱱᱮᱦᱚᱨ ᱠᱮᱫ ᱠᱚᱣᱟ, ᱥᱚᱨᱯᱚᱧᱪ ᱞᱮ ᱱᱮᱦᱚᱨ ᱠᱮᱫ ᱠᱚᱣᱟ, PS ᱞᱮ ᱱᱮᱦᱚᱨ ᱠᱮᱫ ᱠᱚᱣᱟ, ᱣᱟᱨᱰ ᱢᱮᱢᱵᱚᱨ ᱞᱮ ᱱᱮᱦᱚᱨ ᱠᱮᱫ ᱠᱚᱣᱟ, ᱮᱱᱛᱮ ᱨᱮᱦᱚᱸ ᱛᱮᱦᱮᱧ ᱫᱷᱟᱹᱨᱤᱡ ᱛᱮ ᱟᱞᱮᱭᱟᱜ ᱪᱮᱫ ᱦᱚᱸ ᱵᱟᱭ ᱦᱩᱭ ᱞᱮᱱᱟ᱾ ᱱᱚᱣᱟ ᱠᱷᱟᱹᱛᱤᱨ ᱛᱮᱦᱮᱧ ᱥᱟᱱᱟᱢ ᱜᱚᱬᱚ ᱢᱟᱫᱽᱫᱷᱚᱢ ᱴᱷᱮᱱ ᱟᱨ ᱛᱮᱦᱮᱧ ᱵᱤᱨᱵᱟᱦᱟ ᱰᱤᱡᱤᱴᱟᱞ ᱱᱤᱭᱩᱡᱽ ᱞᱮ ᱱᱚᱣᱟ ᱠᱟᱛᱷᱟ ᱞᱮ ᱢᱮᱛᱟᱭ ᱠᱟᱱᱟ ᱡᱮ ᱱᱚᱣᱟ ᱟᱞᱮᱭᱟᱜ ᱠᱟᱛᱷᱟ ᱡᱟᱦᱟᱸ ᱞᱮ ᱟᱹᱜᱩ ᱟᱠᱟᱫ ᱞᱮ ᱟᱯᱮ ᱴᱷᱮᱱ, ᱱᱚᱣᱟ ᱜᱮ ᱵᱤᱥᱛᱟᱨ ᱠᱟᱜ ᱛᱟᱞᱮ ᱯᱮ ᱟᱨ ᱱᱚᱣᱟ ᱚᱫᱷᱤᱠᱟᱨ ᱟᱞᱮ ᱧᱟᱢ ᱦᱚᱪᱚ ᱞᱮᱯᱮ ᱠᱷᱟᱹᱛᱤᱨ ᱛᱮ ᱛᱮᱦᱮᱧ ᱥᱚᱨᱠᱟᱨ ᱴᱷᱮᱱ ᱢᱟᱞᱮ ᱱᱮᱦᱚᱨᱚᱜ ᱠᱟᱱᱟ, ᱥᱟᱶᱛᱮ ᱟᱯᱮ ᱜᱚᱬᱚ ᱢᱟᱫᱽᱫᱷᱚᱢ ᱴᱷᱮᱱ ᱱᱚᱣᱟ ᱞᱮ ᱱᱮᱦᱚᱨᱚᱜ ᱠᱟᱱᱟ ᱡᱮ ᱟᱯᱮ ᱛᱟᱞᱮ ᱟᱹᱰᱤ ᱥᱚᱠᱛᱚ ᱛᱟᱞᱮ ᱥᱮᱭᱟᱨ ᱯᱮ ᱟᱨ ᱡᱚᱛᱚ ᱫᱤᱥᱚᱢ ᱨᱮ ᱞᱟᱹᱭ ᱟᱠᱚ ᱯᱮ ᱡᱮ ᱵᱟᱝ ᱱᱩᱠᱩ ᱱᱚᱣᱟ ᱚᱵᱚᱥᱛᱷᱟ ᱨᱮ ᱢᱮᱱᱟᱜ ᱠᱚᱣᱟ, ᱱᱩᱠᱩ ᱚᱠᱟ ᱞᱮᱠᱟ ᱵᱚᱱ ᱥᱟᱦᱟᱡᱽᱡᱚ ᱠᱚᱣᱟ᱾ ᱢᱮᱱᱫᱚ ᱯᱩᱨᱟᱹ 12 ᱜᱷᱚᱱᱴᱟ ᱯᱩᱨᱟᱹ ᱫᱷᱟᱨᱱᱟ ᱨᱮᱠᱚ ᱫᱩᱲᱩᱵ ᱞᱮᱱ ᱛᱟᱦᱮᱸᱫ ᱟᱨ ᱡᱟᱦᱟᱸ ᱞᱮᱠᱟ ᱵᱞᱚᱠ ᱚᱯᱷᱤᱥ ᱯᱩᱨᱟᱹ ᱠᱚ ᱛᱟᱞᱟ ᱞᱮᱫ ᱛᱟᱦᱮᱸᱫ᱾ ᱢᱮᱱᱠᱷᱟᱱ ᱛᱮᱦᱮᱧ ᱟᱞᱮᱭᱟᱜ ᱵᱤᱡᱽᱞᱤ ᱵᱟᱹᱛᱤ ᱵᱟᱹᱱᱩᱜ ᱛᱟᱞᱮᱭᱟ, ᱟᱞᱮᱭᱟᱜ ᱫᱟᱜ ᱨᱮᱱᱟᱜ ᱥᱩᱵᱤᱫᱷᱟ ᱵᱟᱹᱱᱩᱜ ᱛᱟᱞᱮᱭᱟ, ᱛᱮᱦᱮᱧ ᱰᱟᱦᱟᱨ ᱨᱮᱱᱟᱜ ᱥᱩᱵᱤᱫᱷᱟ ᱵᱟᱹᱱᱩᱜ ᱛᱟᱞᱮᱭᱟ᱾ ᱵᱤᱥᱚᱭ ᱵᱞᱚᱠ ᱨᱮᱱᱟᱜ ᱵᱟᱨᱭᱟ ᱴᱚᱞᱟ ᱢᱮᱱᱟᱜᱼᱟ, ᱦᱤᱱᱫᱩᱰᱟ ᱟᱨ ᱵᱩᱨᱩᱰᱤ ᱴᱚᱞᱟ ᱢᱮᱱᱟᱜᱼᱟ, ᱢᱮᱱᱠᱷᱟᱱ ᱱᱤᱛ ᱫᱷᱟᱹᱵᱤᱡ ᱛᱮ ᱥᱚᱨᱠᱟᱨᱟᱜ ᱜᱚᱲᱚ ᱥᱚᱯᱚᱦᱚᱫ ᱪᱮᱫ ᱦᱚᱸ ᱵᱟᱭ ᱧᱟᱢ ᱞᱮᱜᱼᱟ᱾ ᱢᱮᱱᱠᱷᱟᱱ ᱛᱮᱦᱮᱧ ᱚᱱᱟ ᱞᱟᱹᱜᱤᱫ ᱛᱮ ᱛᱮᱦᱮᱧ ᱨᱳᱰ ᱨᱟᱥᱛᱟ ᱛᱮ ᱛᱮᱦᱮᱧ ᱚᱸᱰᱮᱱ ᱠᱚ ᱟᱹᱫᱤᱵᱟᱹᱥᱤ ᱜᱟᱛᱟᱠ ᱨᱮᱱ ᱦᱚᱲ ᱯᱩᱨᱟᱹ ᱠᱚ ᱦᱮᱡ ᱟᱠᱟᱱᱟ ᱛᱮᱦᱮᱧ᱾ ᱟᱫᱚ ᱵᱟᱝ ᱠᱚ ᱥᱟᱦᱟᱣ ᱫᱟᱲᱮᱭᱟᱜ ᱠᱟᱱᱟ᱾ ᱟᱫᱚ ᱱᱚᱝᱠᱟ ᱜᱮ ᱡᱟᱦᱟᱸ ᱞᱮᱠᱟ ᱱᱮᱛᱟ ᱪᱮᱛᱟᱱ ᱱᱮᱛᱟ, ᱡᱟᱦᱟᱸ ᱞᱮᱠᱟ ᱟᱹᱫᱤᱵᱟᱹᱥᱤ ᱜᱟᱛᱟᱠ ᱨᱮᱱ ᱦᱚᱲ ᱢᱚᱭᱩᱨᱵᱷᱚᱸᱡᱽ ᱰᱤᱥᱴᱨᱤᱠᱴ ᱨᱮᱜᱮ ᱟᱹᱰᱤ ᱜᱟᱱ ᱱᱮᱛᱟ ᱢᱮᱱᱟᱜ ᱠᱚᱣᱟ᱾ ᱡᱚᱛᱚ ᱠᱷᱚᱱᱟᱜ ᱢᱟᱨᱟᱝ ᱢᱟᱨᱟᱝ ᱱᱮᱛᱟ ᱵᱚᱱ ᱞᱟᱹᱭ ᱞᱮᱠᱷᱟᱱ ᱫᱚ ᱚᱠᱟᱨᱮ ᱢᱮᱱᱟᱜ ᱠᱚᱣᱟ? ᱳᱰᱤᱥᱟ ᱨᱮ, ᱢᱚᱭᱩᱨᱵᱷᱚᱸᱡᱽ ᱨᱮ ᱢᱮᱱᱟᱜ ᱠᱚᱣᱟ᱾ ᱢᱮᱱᱠᱷᱟᱱ ᱛᱮᱦᱮᱧ ᱢᱚᱭᱩᱨᱵᱷᱚᱸᱡᱽ ᱨᱮᱱ ᱱᱮᱛᱟ ᱢᱚᱱᱛᱨᱤ ᱛᱟᱦᱮᱸ ᱛᱩᱞᱩᱡ ᱛᱮᱦᱮᱧ ᱢᱚᱭᱩᱨᱵᱷᱚᱸᱡᱽ ᱨᱮᱜᱮ ᱟᱱᱟᱴ ᱮᱴᱠᱮᱴᱚᱬᱮ ᱨᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱣᱟ᱾ ᱢᱚᱭᱩᱨᱵᱷᱚᱸᱡᱽ ᱰᱤᱥᱴᱨᱤᱠᱴ ᱨᱮ ᱥᱮᱬᱟ ᱥᱮᱬᱟ ᱱᱮᱛᱟ ᱢᱚᱱᱛᱨᱤ ᱛᱟᱦᱮᱸ ᱛᱩᱞᱩᱡ ᱦᱚᱸ ᱛᱮᱦᱮᱧ ᱵᱤᱠᱟᱥ ᱵᱟᱝ ᱦᱩᱭ ᱫᱟᱲᱮᱭᱟᱜ ᱠᱟᱱᱟ, ᱱᱚᱣᱟ ᱨᱮᱱᱟᱜ ᱞᱟᱡᱟ ᱯᱟᱠᱟᱲ ᱠᱟᱛᱷᱟ ᱪᱮᱫ ᱦᱚᱸ ᱵᱟᱝ ᱠᱟᱱᱟ᱾ ᱢᱮᱱᱠᱷᱟᱱ ᱛᱮᱦᱮᱧ ᱱᱩᱠᱩ ᱢᱚᱭᱩᱨᱵᱷᱚᱸᱡᱽ ᱨᱮᱱ ᱡᱟᱦᱟᱸ ᱛᱤᱱᱟᱹᱜ ᱥᱮᱬᱟ ᱥᱮᱬᱟ ᱱᱮᱛᱟ ᱢᱚᱱᱛᱨᱤ ᱠᱚ ᱢᱮᱱᱟᱜ ᱠᱚᱣᱟ, ᱛᱮᱦᱮᱧ ᱟᱹᱫᱤᱵᱟᱹᱥᱤ ᱠᱚ ᱜᱚᱜᱚᱡ ᱵᱟᱠᱷᱨᱟ ᱢᱮᱱᱟᱜ ᱠᱚᱣᱟ, ᱟᱹᱫᱤᱵᱟᱹᱥᱤ ᱠᱚ ᱵᱤᱠᱟᱥ ᱵᱟᱠᱷᱨᱟ ᱫᱚ ᱵᱟᱝᱟ, ᱵᱤᱱᱟᱥ ᱵᱟᱠᱷᱨᱟ ᱛᱮᱦᱮᱧ ᱢᱮᱱᱟᱜ ᱠᱚᱣᱟ᱾ ᱢᱮᱱᱠᱷᱟᱱ ᱛᱮᱦᱮᱧ ᱱᱩᱠᱩ ᱟᱹᱫᱤᱵᱟᱹᱥᱤ ᱜᱟᱛᱟᱠ ᱨᱮᱱ ᱪᱮᱫ ᱠᱚ ᱠᱟᱹᱭ ᱠᱟᱜᱼᱟ ᱛᱮᱦᱮᱧ? ᱢᱮᱱᱠᱷᱟᱱ ᱛᱮᱦᱮᱧ ᱵᱷᱳᱴ ᱮᱢ ᱠᱚ ᱜᱟᱱ ᱟᱠᱟᱱᱟ, ᱤᱞᱮᱠᱥᱚᱱ ᱦᱤᱡᱩᱜᱼᱟ, ᱵᱷᱳᱴ ᱠᱚ ᱮᱢᱟ, ᱫᱮ ᱟᱨ ᱠᱚ ᱡᱚᱡᱚᱭᱟ, ᱟᱨ ᱡᱟᱦᱟᱸ ᱞᱮᱠᱟ ᱡᱤᱞ ᱟᱨ ᱦᱟᱹᱠᱩ ᱟᱨ ᱯᱟᱹᱣᱨᱟᱹ ᱦᱟᱺᱰᱤ ᱛᱮ ᱯᱩᱨᱟᱹ ᱠᱚ ᱵᱷᱩᱞᱟᱹᱣ ᱠᱟᱠᱚᱣᱟ᱾ ᱢᱮᱱᱠᱷᱟᱱ ᱛᱮᱦᱮᱧ ᱟᱠᱚ ᱴᱷᱮᱱ ᱵᱤᱠᱟᱥ ᱵᱟᱭ ᱧᱮᱞᱚᱜ ᱠᱟᱱᱟ ᱛᱮᱦᱮᱧ᱾ ᱢᱮᱱᱠᱷᱟᱱ ᱛᱮᱦᱮᱧ ᱟᱹᱫᱤᱵᱟᱹᱥᱤ ᱠᱚᱣᱟᱜ ᱠᱟᱛᱷᱟ ᱜᱮᱵᱚᱱ ᱞᱟᱹᱭᱟ, ᱛᱮᱦᱮᱧ ᱟᱹᱫᱤᱵᱟᱹᱥᱤ ᱠᱚ ᱪᱮᱫᱟᱜ ᱱᱩᱱᱟᱹᱜ ᱞᱟᱛᱟᱨ ᱨᱮ ᱪᱮᱫᱟᱜ ᱛᱮᱦᱮᱧ ᱢᱮᱱᱟᱜ ᱠᱚᱣᱟ? ᱮᱴᱟᱜ ᱨᱮ ᱚᱠᱚᱭ ᱪᱷᱟᱹᱛᱤᱠ ᱢᱮᱱᱟᱜ ᱠᱚᱣᱟ, ᱪᱷᱟᱹᱛᱤᱠ ᱯᱟᱦᱴᱟ ᱠᱚ ᱢᱮᱱᱟᱜ ᱠᱚᱣᱟ, ᱢᱮᱱᱠᱷᱟᱱ ᱚᱸᱰᱮ ᱫᱚ ᱵᱤᱠᱟᱥ ᱧᱮᱞᱚᱜᱼᱟ, ᱚᱸᱰᱮ ᱰᱟᱦᱟᱨ ᱨᱮᱱᱟᱜ ᱵᱤᱠᱟᱥ ᱧᱮᱞᱚᱜᱼᱟ, ᱯᱩᱨᱟᱹ ᱪᱚᱠᱪᱟᱠ ᱯᱩᱨᱟᱹ ᱧᱮᱞᱚᱜᱼᱟ᱾ ᱟᱹᱫᱤᱵᱟᱹᱥᱤ ᱠᱚ ᱚᱠᱟ ᱨᱮᱠᱚ ᱛᱟᱦᱮᱱᱟ? ᱚᱸᱰᱮ ᱫᱚ ᱫᱟᱜ ᱨᱮᱱᱟᱜ ᱥᱩᱵᱤᱫᱷᱟ ᱵᱟᱝ ᱛᱟᱦᱮᱸ ᱠᱚᱜᱼᱟ, ᱰᱟᱦᱟᱨ ᱨᱮᱱᱟᱜ ᱥᱩᱵᱤᱫᱷᱟ ᱵᱟᱝ ᱛᱟᱦᱮᱸ ᱠᱚᱜᱼᱟ, ᱪᱮᱛᱟᱛ ᱥᱩᱵᱤᱫᱷᱟ ᱵᱟᱝ ᱛᱟᱦᱮᱸ ᱠᱚᱜᱼᱟ ᱛᱮᱦᱮᱧ᱾ ᱢᱮᱱᱠᱷᱟᱱ ᱛᱮᱦᱮᱧ ᱩᱱᱠᱩ ᱟᱹᱫᱤᱵᱟᱹᱥᱤ ᱜᱟᱛᱟᱠ ᱨᱮᱱ ᱦᱚᱲ ᱛᱮᱦᱮᱧ ᱫᱤᱥᱚᱢ ᱯᱷᱩᱨᱜᱟᱹᱞ ᱠᱟᱛᱮ ᱨᱮᱦᱚᱸ ᱛᱮᱦᱮᱧ ᱧᱩᱛ ᱨᱮ ᱛᱮᱦᱮᱧ ᱠᱚ ᱛᱟᱦᱮᱱ ᱠᱟᱱᱟ᱾ ᱛᱮᱦᱮᱧ ᱵᱟᱝᱢᱟ ᱡᱟᱦᱟᱸ ᱠᱮᱨᱳᱥᱤᱱ ᱨᱮ ᱰᱤᱵᱨᱤ ᱛᱮᱦᱮᱧ ᱡᱟᱞᱟᱣ ᱠᱟᱛᱮ ᱠᱚ ᱛᱟᱦᱮᱱ ᱠᱟᱱᱟ, ᱱᱚᱣᱟ ᱯᱩᱨᱟᱹ ᱠᱷᱟᱥ ᱪᱤᱛᱟᱹᱨ ᱛᱮᱦᱮᱧ ᱵᱚᱱ ᱧᱮᱞ ᱫᱟᱲᱮᱭᱟᱜ ᱠᱟᱱᱟ ᱢᱚᱭᱩᱨᱵᱷᱚᱸᱡᱽ ᱰᱤᱥᱴᱨᱤᱠᱴ ᱨᱮᱱᱟᱜ᱾ ᱢᱮᱱᱠᱷᱟᱱ ᱛᱮᱦᱮᱧ ᱵᱤᱥᱮᱥᱚᱨ ᱴᱩᱰᱩ ᱢᱮᱱᱟᱭᱟ, ᱛᱮᱦᱮᱧ ᱥᱩᱫᱟᱢ ᱢᱟᱱᱰᱤ ᱢᱮᱱᱟᱭᱟ, ᱛᱮᱦᱮᱧ ᱥᱟᱱᱚᱱᱫᱟ ᱢᱮᱱᱟᱭᱟ, ᱛᱮᱦᱮᱧ ᱮᱢᱟᱱ ᱛᱮᱢᱟᱱ ᱩᱱᱠᱩ ᱠᱚᱣᱟᱜ ᱧᱩᱛᱩᱢ ᱪᱮᱫ ᱵᱚᱱ ᱞᱟᱹᱭᱟ, ᱟᱹᱰᱤ ᱯᱟᱯᱤ ᱦᱚᱲ ᱠᱟᱱᱟ ᱠᱚ ᱛᱮᱦᱮᱧ ᱩᱱᱠᱩ ᱡᱟᱦᱟᱸ ᱛᱤᱱᱟᱹᱜ ᱱᱮᱛᱟ ᱢᱚᱱᱛᱨᱤ ᱠᱚ, ᱩᱱᱠᱩᱣᱟᱜ ᱧᱩᱛᱩᱢ ᱧᱩᱢ ᱞᱮᱠᱷᱟᱱ ᱟᱯᱱᱟᱨᱟᱜ ᱜᱷᱟᱨᱚᱸᱡᱽ ᱨᱮᱦᱚᱸ ᱡᱟᱦᱟᱸ ᱛᱤᱱᱟᱹᱜ ᱡᱚᱢ ᱦᱚᱸ ᱵᱟᱝ ᱠᱩᱲᱟᱹᱣ ᱜᱚᱫᱚᱜᱼᱟ᱾ ᱛᱮᱦᱮᱧ ᱚᱱᱠᱟᱱ ᱱᱮᱛᱟ ᱢᱚᱱᱛᱨᱤ ᱠᱟᱱᱟ ᱠᱚ ᱛᱮᱦᱮᱧ᱾ ᱛᱮᱦᱮᱧ ᱟᱠᱚ ᱜᱮ ᱟᱠᱚ ᱠᱚ ᱡᱟᱦᱟᱸ ᱞᱮᱠᱟ ᱠᱚ ᱢᱚᱱᱮᱜ ᱠᱟᱱᱟ, ᱵᱟᱝ ᱟᱞᱮ ᱫᱚᱞᱮ ᱱᱮᱛᱟ ᱠᱟᱱᱟᱞᱮ, ᱢᱚᱱᱛᱨᱤ ᱠᱟᱱᱟᱞᱮ, ᱛᱮᱦᱮᱧ ᱟᱹᱫᱤᱵᱟᱹᱥᱤ ᱠᱚᱣᱟᱜ ᱞᱮ ᱵᱤᱠᱟᱥᱮᱜᱼᱟ, ᱢᱮᱱᱠᱷᱟᱱ ᱛᱮᱦᱮᱧ ᱡᱟᱦᱟᱸ ᱞᱮᱠᱟ ᱨᱮᱜᱩᱞᱮᱥᱚᱱ 2 ᱵᱟᱫ ᱠᱟᱛᱮ ᱡᱟᱦᱟᱸ ᱞᱮᱠᱟ ᱱᱤᱛᱚᱜ ᱟᱹᱫᱤᱵᱟᱹᱥᱤ ᱠᱚᱣᱟᱜ ᱦᱟᱥᱟ ᱠᱤᱨᱤᱧ ᱟᱹᱠᱷᱨᱤᱧ ᱦᱩᱭ ᱫᱟᱲᱮᱭᱟᱜᱼᱟ, ᱟᱹᱫᱤᱵᱟᱹᱥᱤ ᱠᱚ ᱯᱩᱨᱟᱹ ᱠᱚ ᱥᱳᱥᱚᱱᱮᱫ ᱠᱚᱣᱟ ᱛᱮᱦᱮᱧ, ᱟᱹᱫᱤᱵᱟᱹᱥᱤ ᱠᱚ ᱯᱩᱨᱟᱹ ᱞᱚᱦᱚᱢᱚ ᱰᱟᱦᱟᱨ ᱥᱮᱱ ᱪᱮᱫ ᱞᱮᱠᱟ ᱠᱚ ᱤᱫᱤᱭᱮᱫ ᱠᱚᱣᱟ ᱱᱩᱠᱩ ᱡᱟᱦᱟᱸ ᱫᱚ ᱟᱹᱫᱤᱵᱟᱹᱥᱤ ᱱᱮᱛᱟ ᱢᱚᱱᱛᱨᱤ ᱠᱚ᱾ ᱫᱮᱞᱟᱱ ᱛᱚᱵᱮ ᱡᱟᱦᱟᱸ ᱞᱮᱠᱟ ᱵᱤᱥᱚᱭ ᱵᱞᱚᱠ ᱠᱷᱚᱱᱟᱜ ᱵᱷᱮᱡᱟ ᱟᱠᱟᱫ ᱨᱤᱯᱳᱨᱴ ᱠᱟᱹᱴᱤᱡ ᱵᱚᱱ ᱧᱮᱞ ᱠᱟᱜᱼᱟ᱾ ᱛᱮᱦᱮᱧ ᱤᱧᱟᱹᱜ ᱠᱩᱠᱞᱤ ᱨᱮᱯᱮ ᱧᱮᱞ ᱫᱟᱲᱮᱭᱟᱜ ᱠᱟᱱᱟ ᱡᱮ ᱡᱟᱦᱟᱸ ᱛᱤᱱᱟᱹᱜ ᱟᱵᱚᱨᱮᱱ ᱢᱟᱹᱭ ᱠᱚ, ᱫᱟᱹᱭ ᱠᱚ ᱟᱨ ᱵᱟᱝ ᱵᱟᱵᱟ ᱟᱭᱳ ᱛᱟᱠᱚ ᱠᱚ ᱢᱮᱱᱟᱜ ᱟᱠᱟᱫ ᱠᱚᱣᱟ, ᱛᱮᱦᱮᱧ ᱪᱮᱫ ᱠᱷᱟᱹᱛᱤᱨ ᱢᱮᱱᱟᱜ ᱠᱚᱣᱟ? ᱛᱚ ᱚᱱᱟ ᱨᱮᱭᱟᱜ ᱠᱟᱨᱚᱱᱤᱧ ᱞᱟᱹᱭ ᱥᱟᱰᱮ ᱟᱵᱚᱱ ᱠᱟᱱᱟ᱾ ᱛᱮᱦᱮᱧ ᱫᱚ ᱟᱵᱚ ᱱᱚᱣᱟ ᱵᱤᱥᱚᱭ ᱵᱞᱚᱠ ᱚᱯᱷᱤᱥ ᱵᱚᱱ ᱛᱟᱞᱟ ᱵᱚᱱᱫ ᱫᱷᱟᱨᱚᱱᱟ ᱵᱚᱱ ᱮᱢ ᱟᱠᱟᱫᱼᱟ᱾ ᱟᱨ ᱚᱱᱟᱨᱮ ᱢᱟᱥᱟ ᱟᱨᱢᱤ ᱵᱟᱢᱚᱱᱜᱷᱟᱴ ᱠᱚᱢᱤᱴᱤ ᱯᱟᱦᱴᱟ ᱥᱮᱫ ᱠᱷᱚᱱ ᱟᱨ ᱵᱟᱝ ᱡᱤᱞᱟ ᱠᱚᱢᱤᱴᱤ ᱯᱟᱦᱴᱟ ᱥᱮᱫ ᱠᱷᱚᱱ ᱦᱚᱸ ᱟᱹᱰᱤ ᱥᱚᱦᱚᱡᱳᱜᱽ ᱛᱟᱦᱮᱸ ᱠᱟᱱᱟ᱾ ᱢᱮᱱᱠᱷᱟᱱ ᱱᱚᱣᱟ ᱫᱷᱟᱨᱚᱱᱟ ᱮᱢ ᱨᱮᱭᱟᱜ ᱢᱩᱠᱷᱭᱚᱛᱚ ᱠᱟᱨᱚᱱ ᱫᱚ ᱱᱚᱣᱟ ᱜᱮ ᱡᱮ ᱠᱷᱚᱲᱚᱢᱵᱮᱲᱟ ᱜᱨᱟᱢ ᱯᱚᱧᱪᱟᱭᱮᱛ ᱨᱮ ᱦᱮᱸᱫᱮᱫᱟᱜ ᱟᱨ ᱵᱩᱨᱩᱰᱤ ᱵᱟᱨᱭᱟ ᱟᱹᱛᱩ ᱢᱮᱱᱟᱜᱼᱟ, ᱡᱟᱦᱟᱸ ᱨᱮᱠᱤ ᱱᱤᱛᱚᱜ ᱫᱷᱟᱹᱵᱤᱡ ᱛᱮ ᱥᱚᱨᱠᱟᱨ ᱯᱟᱦᱴᱟ ᱥᱮᱫ ᱠᱷᱚᱱ ᱪᱮᱫ ᱛᱮᱫ ᱦᱚᱸ ᱥᱩᱵᱤᱫᱷᱟ ᱵᱟᱹᱱᱩᱜᱼᱟ᱾ ᱥᱩᱵᱤᱫᱷᱟ ᱫᱚ ᱢᱮᱱᱟᱜᱼᱟ, ᱢᱮᱱᱠᱷᱟᱱ 1 ᱴᱟᱠᱟ ᱪᱟᱣᱞᱮ ᱟᱨ ᱵᱷᱳᱴ ᱮᱢ, ᱠᱷᱟᱡᱽᱱᱟ ᱮᱢ, ᱱᱤᱭᱟᱹ ᱠᱷᱚᱱᱟᱜ ᱜᱮ ᱢᱟᱱᱮ ᱥᱩᱵᱤᱫᱷᱟ ᱫᱚ ᱢᱮᱱᱟᱜᱼᱟ᱾ ᱟᱨ ᱚᱱᱟ ᱪᱷᱟᱲᱟ ᱛᱟᱲᱟᱢ ᱞᱟᱹᱜᱤᱫ ᱛᱮ ᱵᱮᱥ ᱥᱚᱲᱚᱠ ᱵᱟᱹᱱᱩᱜ ᱟᱹᱱᱤᱡ, ᱧᱩ ᱞᱟᱹᱜᱤᱫ ᱛᱮ ᱵᱮᱥ ᱫᱟᱜ ᱥᱩᱵᱤᱫᱷᱟ ᱵᱟᱹᱪᱩᱜ ᱟᱹᱱᱤᱡ, ᱧᱩᱛ ᱨᱮ ᱢᱟᱨᱥᱟᱞ ᱞᱟᱹᱜᱤᱫ ᱛᱮ ᱞᱟᱭᱤᱴ ᱨᱮᱭᱟᱜ ᱵᱮᱵᱚᱥᱛᱷᱟ ᱦᱚᱸ ᱵᱟᱹᱪᱩᱜ ᱟᱹᱱᱤᱡ, ᱢᱮᱱᱠᱷᱟᱱ ᱠᱚᱨᱮᱱᱴ ᱨᱮᱭᱟᱜ ᱵᱮᱵᱚᱥᱛᱷᱟ ᱵᱟᱹᱪᱩᱜ ᱟᱹᱱᱤᱡ᱾ ᱜᱤᱫᱽᱨᱟᱹ ᱠᱚ ᱚᱞ ᱯᱟᱲᱦᱟᱣ ᱞᱟᱹᱜᱤᱫ ᱛᱮ ᱢᱟᱱᱮ ᱱᱤᱛᱚᱜ ᱫᱷᱟᱹᱵᱤᱡ ᱛᱮ ᱚᱝᱜᱚᱱᱵᱟᱲᱤ ᱥᱠᱩᱞ ᱨᱮᱭᱟᱜ ᱥᱩᱵᱤᱫᱷᱟ ᱦᱚᱸ ᱵᱟᱹᱪᱩᱜ ᱟᱹᱱᱤᱡ᱾ ᱛᱚ ᱱᱩᱱᱟᱹᱜ ᱫᱩᱨᱫᱚᱥᱟ ᱟᱵᱚ ᱢᱮᱱᱟᱜ ᱟᱠᱟᱫ ᱵᱚᱱᱟ, ᱡᱟᱦᱟᱸ ᱠᱤ ᱟᱹᱰᱤ ᱞᱟᱡᱟᱣ ᱯᱟᱲᱟ ᱨᱮᱱᱟᱜ ᱠᱟᱛᱷᱟ᱾ ᱟᱵᱚ ᱢᱚᱭᱩᱨᱵᱷᱚᱸᱡᱽ ᱫᱤᱥᱚᱢ ᱠᱷᱚᱱ ᱜᱮ ᱟᱵᱚ ᱨᱟᱥᱴᱨᱚᱯᱚᱛᱤ ᱛᱟᱹᱠᱤᱱ ᱢᱮᱱᱟᱜ ᱠᱤᱱᱟ, ᱟᱵᱚ ᱢᱚᱭᱩᱨᱵᱷᱚᱸᱡᱽ ᱫᱤᱥᱚᱢ ᱠᱷᱚᱱ ᱜᱮ ᱠᱮᱱᱫᱨᱚ ᱢᱚᱱᱛᱨᱤ ᱢᱮᱱᱟᱜ ᱠᱤᱱᱟ, ᱟᱵᱚ ᱢᱚᱭᱩᱨᱵᱷᱚᱸᱡᱽ ᱫᱤᱥᱚᱢ ᱠᱷᱚᱱ ᱜᱮ ᱨᱟᱡᱽᱡᱚ ᱢᱚᱱᱛᱨᱤ ᱦᱚᱸ ᱢᱮᱱᱟᱜ ᱠᱚᱣᱟ᱾ ᱮᱱᱛᱮ ᱨᱮᱦᱚᱸ ᱜᱮ ᱛᱮᱦᱮᱧ ᱟᱵᱚ ᱩᱱᱟᱹᱜ ᱚᱵᱚᱦᱮᱲᱤᱛᱚ ᱪᱮᱫ ᱠᱷᱟᱹᱛᱤᱨ? ᱪᱮᱫ ᱟᱵᱚ ᱵᱷᱳᱴ ᱵᱟᱵᱚ ᱮᱢᱮᱜᱼᱟ? ᱪᱮᱫ ᱟᱵᱚ ᱡᱟᱦᱟᱸ ᱵᱚᱱ ᱰᱤ ᱵᱟᱹᱲᱤ ᱵᱚᱱ ᱪᱟᱥᱮᱜᱼᱟ ᱵᱚᱱ, ᱡᱚᱢᱮᱜᱼᱟ ᱵᱚᱱ, ᱡᱟᱦᱟᱱᱟᱜ ᱱᱟᱱᱟ ᱯᱨᱚᱠᱟᱨ ᱡᱤᱱᱤᱥ ᱵᱚᱱ ᱠᱤᱨᱤᱧᱮᱜᱼᱟ, ᱪᱮᱫ ᱚᱱᱟ ᱨᱮᱭᱟᱜ ᱠᱷᱟᱡᱽᱱᱟ ᱵᱟᱵᱚ ᱮᱢᱮᱜᱼᱟ? ᱪᱮᱫ ᱠᱷᱟᱹᱛᱤᱨ ᱛᱮᱦᱮᱧ ᱟᱵᱚ ᱱᱩᱱᱟᱹᱜ ᱚᱵᱚᱦᱮᱲᱤᱛᱚ? ᱪᱮᱫ ᱟᱵᱚ ᱫᱚ ᱢᱟᱹᱱᱢᱤ ᱞᱮᱠᱟ ᱵᱟᱠᱚ ᱧᱮᱞᱮᱫ ᱵᱚᱱᱟ? ᱢᱟᱹᱱᱢᱤ ᱞᱮᱠᱟᱛᱮ ᱡᱩᱫᱤ ᱵᱟᱠᱚ ᱧᱮᱞ ᱵᱚᱱᱟ, ᱱᱚᱣᱟ ᱵᱷᱟᱨᱚᱛ ᱫᱤᱥᱚᱢ ᱨᱮ, ᱱᱚᱣᱟ ᱳᱰᱤᱥᱟ ᱫᱤᱥᱚᱢ ᱨᱮ ᱱᱤᱱᱟᱹᱜ ᱫᱚ ᱱᱤᱭᱚᱢ ᱢᱮᱱᱟᱜ ᱟᱠᱟᱫ ᱜᱮᱭᱟ, ᱥᱚᱨᱠᱟᱨ ᱜᱮ ᱵᱮᱱᱟᱣ ᱟᱠᱟᱫ ᱟᱭ, ᱡᱮ ᱡᱟᱦᱟᱸᱭ ᱯᱨᱟᱬᱤ ᱡᱚᱱᱢᱚᱭᱮᱱ ᱢᱮᱱᱠᱷᱟᱱ ᱩᱱᱤ ᱰᱟᱹᱝᱨᱤ ᱢᱮᱨᱚᱢ ᱦᱩᱭᱮᱱ, ᱥᱮᱛᱟ ᱯᱩᱥᱤ ᱦᱩᱭᱮᱱ, ᱩᱱᱠᱩ ᱞᱟᱹᱜᱤᱫ ᱦᱚᱸ ᱥᱚᱛᱚᱱᱛᱨᱚ ᱱᱤᱭᱚᱢ ᱠᱟᱹᱱᱩᱱ ᱢᱮᱱᱟᱜ ᱜᱮᱭᱟ, ᱩᱱᱠᱩ ᱞᱟᱹᱜᱤᱫ ᱛᱟᱦᱮᱸ ᱡᱚᱢ ᱧᱩ ᱥᱩᱵᱤᱫᱷᱟ ᱦᱚᱸ ᱢᱮᱱᱟᱜ ᱜᱮᱭᱟ᱾ ᱤᱠᱷᱟᱹᱱ ᱟᱵᱚ ᱵᱚᱱ ᱢᱟᱹᱱᱢᱤ ᱠᱟᱱᱟ ᱵᱚᱱ, ᱛᱚ ᱟᱵᱚ ᱫᱚ ᱪᱮᱫ ᱠᱷᱟᱹᱛᱤᱨ ᱩᱱᱠᱩ ᱠᱷᱚᱱ ᱦᱚᱸ ᱩᱱᱟᱹᱜ ᱚᱵᱚᱦᱮᱲᱤᱛᱚ ᱫᱚ? ᱪᱮᱫ ᱟᱵᱚ ᱚᱱᱟ ᱞᱟᱭᱤᱠ ᱵᱚᱱ ᱵᱟᱝ ᱠᱟᱱᱟ? ᱚᱱᱟ ᱠᱚᱜᱮ ᱟᱹᱰᱤ ᱫᱩᱠ ᱵᱩᱡᱷᱟᱹᱜᱼᱟ᱾ ᱟᱫᱚ ᱱᱚᱜᱼᱚ ᱱᱟ ᱠᱷᱟᱹᱛᱤᱨ ᱜᱮ ᱛᱮᱦᱮᱧ ᱱᱚᱣᱟ ᱫᱷᱟᱨᱚᱱᱟ ᱫᱚ ᱮᱢ ᱦᱩᱭ ᱟᱠᱟᱱᱟ᱾ ᱟᱨ ᱱᱚᱣᱟ ᱫᱷᱟᱨᱚᱱᱟ ᱢᱟᱫᱽᱫᱷᱚᱢ ᱛᱮ ᱱᱩᱠᱩ ᱱᱮᱛᱟ ᱢᱚᱱᱛᱨᱤ ᱠᱚ ᱟᱞᱮ ᱱᱚᱣᱟ ᱞᱮ ᱵᱟᱲᱟᱭ ᱦᱚᱪᱚᱭᱮᱫ ᱠᱚᱣᱟ ᱡᱮ ᱟᱵᱚ ᱪᱮᱫ ᱞᱮᱠᱟᱨᱮ ᱱᱩᱱᱟᱹᱜ ᱫᱷᱟᱹᱵᱤᱡ ᱟᱞᱮ ᱚᱵᱚᱦᱮᱲᱤᱛᱚ ᱢᱮᱱᱟᱜ ᱞᱮᱭᱟ, ᱪᱮᱫ ᱟᱞᱮ ᱵᱷᱳᱴ ᱵᱟᱞᱮ ᱮᱢ ᱟᱠᱟᱫ ᱯᱮᱭᱟ᱾ ᱵᱷᱳᱴ ᱛᱤᱱ ᱡᱚᱠᱷᱟ ᱦᱩᱭᱩᱜᱼᱟ, ᱩᱱ ᱡᱚᱠᱷᱟ ᱢᱟ ᱵᱟᱨ ᱛᱤ ᱛᱮ ᱠᱚᱠᱚᱭ ᱦᱚᱲ ᱞᱮᱠᱟ ᱯᱮ ᱫᱟᱹᱲ ᱦᱤᱡᱩᱜᱼᱟ ᱡᱮ, "ᱢᱟᱹᱭ ᱫᱟᱹᱭ, ᱤᱧ ᱵᱷᱳᱴ ᱤᱢᱟᱹᱧ ᱯᱮ ᱢᱮᱱᱛᱮ, ᱤᱧ ᱦᱟᱱᱟ ᱦᱟᱯᱮ, ᱱᱟᱦᱟ ᱦᱟᱯᱮ, ᱤᱧ ᱪᱟᱞᱟᱣ ᱫᱷᱟᱣ ᱡᱟᱦᱟᱸᱭ ᱠᱚ ᱩᱱᱤ ᱪᱮᱫ ᱦᱚᱸ ᱵᱟᱭ ᱪᱮᱠᱟᱫ ᱯᱮᱭᱟ᱾" ᱩᱱᱟᱹᱜ ᱥᱮᱨᱢᱟ ᱦᱩᱭᱱᱟ ᱫᱮᱥ ᱥᱟᱫᱷᱤᱱ ᱠᱟᱛᱮᱫ, ᱩᱱᱟᱹᱜ ᱥᱮᱨᱢᱟ ᱦᱩᱭᱱᱟ ᱵᱷᱳᱴ ᱮᱢ ᱦᱩᱭ ᱠᱟᱛᱮᱫ, ᱛᱤᱱᱟᱹᱜ ᱜᱟᱱ ᱦᱚᱲ ᱢᱟ ᱚᱱᱠᱟ ᱜᱮᱠᱚ ᱡᱟᱱᱟᱢ ᱮᱱᱟ, ᱚᱱᱠᱟ ᱜᱮᱠᱚ ᱜᱚᱡ ᱮᱱᱟ ᱠᱚ᱾ ᱮᱱᱛᱮ ᱨᱮᱦᱚᱸ ᱱᱤᱛᱚᱜ ᱜᱟᱱ ᱫᱷᱟᱹᱵᱤᱡ ᱛᱮ ᱟᱠᱚ ᱟᱹᱛᱩ ᱨᱮ ᱢᱤᱫᱴᱤᱡ ᱥᱚᱨᱠᱟᱨᱤ ᱵᱮᱵᱚᱥᱛᱷᱟ ᱵᱟᱠᱚ ᱧᱮᱞ ᱫᱟᱲᱮᱭᱟᱫᱟ᱾ ᱮᱱᱠᱷᱟᱱ ᱱᱚᱣᱟ ᱠᱷᱚᱱ ᱫᱩᱠ ᱠᱟᱛᱷᱟ ᱫᱚ ᱪᱮᱫ ᱠᱟᱱᱟ? ᱟᱫᱚ ᱪᱮᱫ ᱞᱮᱠᱟ ᱞᱮᱠᱷᱟᱱ ᱚᱱᱟ ᱵᱚᱱ ᱧᱟᱢᱟ? ᱚᱱᱮ ᱵᱟᱠᱚ ᱢᱮᱱᱟ, ᱡᱩᱫᱤ ᱢᱚᱪᱟᱛᱮ ᱡᱩᱫᱤ ᱵᱟᱠᱚ ᱨᱮᱵᱮᱱᱟ, ᱮᱱᱠᱷᱟᱱ ᱫᱚ ᱠᱚᱭ ᱠᱟᱛᱮ ᱫᱚ, ᱨᱮᱡ ᱠᱟᱛᱮ ᱨᱮᱦᱚᱸ ᱟᱹᱫᱟᱹᱭ ᱫᱚ ᱦᱩᱭᱩᱜ ᱜᱮᱭᱟ, ᱡᱚᱠᱷᱚᱱ ᱟᱵᱚᱣᱟᱜ ᱦᱚᱠ ᱠᱟᱱᱟ ᱚᱱᱟ ᱫᱚ᱾ ᱛᱮᱦᱮᱧ ᱟᱵᱚ ᱱᱚᱣᱟ ᱵᱷᱟᱨᱚᱛ ᱥᱚᱨᱠᱟᱨ ᱟᱵᱚ ᱚᱱᱟ ᱚᱫᱷᱤᱠᱟᱨ ᱮ ᱮᱢ ᱟᱠᱟᱫ ᱵᱚᱱᱟ, ᱚᱱᱟ ᱠᱷᱟᱹᱛᱤᱨ ᱛᱮ ᱛᱮᱦᱮᱧ ᱟᱵᱚ ᱱᱚᱰᱮ ᱵᱚᱱ ᱫᱩᱲᱩᱵ ᱟᱠᱟᱱᱟ ᱵᱚᱱ᱾ ᱛᱮᱦᱮᱧ ᱟᱯᱮ ᱧᱮᱞ ᱫᱟᱲᱮᱭᱟᱜ ᱠᱟᱱᱟ ᱯᱮ, ᱱᱚᱰᱮ ᱟᱹᱞᱤᱧ ᱥᱟᱞᱟᱜ ᱢᱤᱫᱴᱮᱱ ᱱᱚᱜᱼᱚᱭ ᱨᱟᱹᱯᱩᱫ ᱦᱟᱹᱨᱠᱤᱱ ᱢᱮᱱᱟᱜ ᱟᱠᱟᱫᱼᱟ, ᱟᱨ ᱚᱱᱟ ᱥᱟᱶᱛᱮ ᱱᱚᱜᱼᱚᱭ ᱰᱤᱵᱨᱤ ᱦᱚᱸ ᱢᱮᱱᱟᱜ ᱟᱠᱟᱫᱼᱟ᱾ ᱛᱚ ᱱᱚᱜᱼᱚ ᱱᱚᱣᱟ ᱜᱮ ᱡᱟᱦᱟᱸ ᱵᱩᱡᱷᱟᱹᱜ ᱠᱟᱱᱟ, ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱠᱚᱣᱟᱜ ᱫᱚ ᱰᱤᱡᱤᱴᱟᱞ ᱳᱰᱤᱥᱟ, ᱰᱤᱡᱤᱴᱟᱞ ᱵᱷᱟᱨᱚᱛ, ᱱᱚᱜᱼᱚ ᱱᱚᱣᱟ ᱜᱮ ᱯᱟᱞᱮ ᱫᱚ᱾ ᱱᱚᱜᱼᱚ ᱱᱚᱣᱟ ᱧᱩᱛ ᱛᱮᱜᱮ ᱱᱟᱦᱟᱜ ᱠᱚ ᱢᱟᱨᱥᱟᱞᱟ ᱟᱨ ᱱᱚᱣᱟ ᱫᱚ ᱰᱤᱡᱤᱴᱟᱞ ᱳᱰᱤᱥᱟ ᱢᱮᱱᱛᱮ ᱠᱚ ᱢᱮᱛᱟᱜᱟᱜᱼᱟ᱾ ᱚᱱᱟ ᱞᱟᱹᱜᱤᱫ ᱛᱮ ᱱᱚᱜᱼᱚ ᱱᱚᱣᱟ ᱛᱮᱦᱚᱸ ᱱᱤᱛᱚᱜ ᱫᱷᱟᱹᱵᱤᱡ ᱟᱵᱚ ᱧᱮᱞ ᱵᱚᱱ, ᱟᱵᱚ ᱵᱟᱡᱟᱨ ᱠᱚᱨᱮ ᱡᱟᱦᱟᱸᱭ ᱠᱚᱵᱚᱱ ᱛᱟᱦᱮᱱ ᱠᱟᱱᱟ ᱵᱚᱱ, ᱟᱵᱚ ᱡᱩᱫᱤ 5-10 ᱢᱤᱱᱤᱴ ᱡᱩᱫᱤ ᱠᱚᱨᱮᱱᱴ ᱠᱟᱹᱴᱤ ᱞᱮᱱᱠᱷᱟᱱ ᱟᱵᱚ ᱛᱤᱱᱟᱹᱜ ᱠᱚᱥᱴᱚ ᱵᱚᱱ ᱵᱩᱡᱷᱟᱹᱣᱟ, ᱜᱩᱡᱩᱜ ᱞᱮᱠᱟ ᱵᱚᱱ ᱵᱩᱡᱷᱟᱹᱣᱟ᱾ ᱮᱥᱤ ᱯᱟᱝᱠᱷᱟ ᱵᱟᱝᱠᱷᱟᱱ ᱵᱟᱵᱚ ᱛᱟᱦᱮᱸ ᱫᱟᱲᱮᱭᱟᱜ ᱠᱟᱱᱟ᱾ ᱮᱱᱠᱷᱟᱱ ᱱᱩᱠᱩ ᱢᱟ 100 ᱵᱚᱨᱥᱚ ᱠᱷᱚᱱ ᱚᱫᱷᱤᱠ ᱠᱚ ᱦᱩᱭᱱᱟ, ᱱᱚᱝᱠᱟ ᱧᱩᱛ ᱧᱤᱫᱟᱹ ᱨᱮᱜᱮ ᱢᱮᱱᱟᱜ ᱠᱚᱣᱟ᱾ ᱯᱟᱝᱠᱷᱟ ᱠᱟᱛᱷᱟ ᱢᱟ ᱟᱹᱰᱤ ᱡᱷᱟᱹᱞ ᱨᱮᱱᱟᱜ ᱠᱟᱛᱷᱟ ᱠᱟᱱᱟ᱾ ᱵᱮᱥ ᱛᱟᱲᱟᱢ ᱥᱚᱲᱚᱠ ᱵᱟᱹᱪᱩᱜ ᱟᱹᱱᱤᱡ, ᱡᱚᱢ ᱧᱩ ᱫᱟᱜ ᱥᱩᱵᱤᱫᱷᱟ ᱵᱟᱹᱪᱩᱜ ᱟᱹᱱᱤᱡ, ᱩᱱᱟᱹᱜ ᱢᱟᱱᱮ ᱫᱩᱨᱫᱚᱥᱟ ᱯᱚᱨᱤᱥᱛᱷᱤᱛᱤ ᱨᱮ ᱢᱮᱱᱟᱜᱼᱟ, ᱢᱮᱱ ᱞᱮᱱᱠᱷᱟᱱ ᱢᱟᱱᱮ ᱵᱟᱭ ᱪᱟᱵᱟᱜᱼᱟ᱾ ᱛᱚ ᱩᱱᱟᱹᱜ ᱫᱷᱟᱹᱵᱤᱡ ᱟᱵᱚ ᱚᱵᱚᱦᱮᱲᱤᱛᱚ ᱢᱮᱱᱟᱜ ᱟᱠᱟᱫ ᱵᱚᱱᱟ᱾ ᱟᱫᱚ ᱚᱱᱟ ᱵᱤᱨᱳᱫᱷ ᱛᱮᱜᱮ ᱛᱮᱦᱮᱧ ᱫᱚ ᱢᱟᱥᱟ ᱟᱨᱢᱤ ᱯᱟᱦᱴᱟ ᱠᱷᱚᱱ ᱱᱩᱠᱩ ᱦᱮᱸᱫᱮ ᱫᱟᱜ ᱟᱨ ᱵᱩᱨᱩᱰᱤ ᱟᱹᱛᱩ ᱨᱮᱱ ᱟᱵᱚ ᱜᱚᱲᱚ ᱥᱚᱯᱚᱦᱚᱫ ᱵᱚᱱ ᱮᱢ ᱟᱠᱟᱫ ᱠᱚᱣᱟ᱾ ᱟᱨ ᱟᱵᱚ ᱥᱚᱨᱠᱟᱨ ᱛᱮᱦᱮᱧ ᱱᱚᱰᱮ ᱵᱤᱰᱤᱳ ᱟᱵᱚ ᱚᱞ ᱠᱟᱛᱮ ᱵᱚᱱ ᱮᱢ ᱟᱠᱟᱫᱮᱭᱟ, ᱡᱩᱫᱤ ᱦᱤᱡᱩᱜ ᱠᱟᱱ 2 ᱢᱟᱥ ᱥᱩᱫᱷᱟ ᱛᱮ ᱡᱩᱫᱤ ᱟᱹᱛᱩ ᱨᱮ ᱥᱚᱲᱚᱠ ᱵᱟᱭ ᱦᱤᱡᱩᱜᱼᱟ, ᱟᱹᱛᱩ ᱨᱮ ᱡᱩᱫᱤ ᱧᱩ ᱫᱟᱜ ᱵᱟᱭ ᱦᱤᱡᱩᱜᱼᱟ, ᱟᱹᱛᱩ ᱨᱮ ᱡᱩᱫᱤ ᱠᱚᱨᱮᱱᱴ ᱵᱟᱭ ᱦᱤᱡᱩᱜᱼᱟ, ᱟᱹᱛᱩ ᱨᱮ ᱡᱩᱫᱤ ᱥᱤᱠᱠᱷᱟ ᱵᱮᱵᱚᱥᱛᱷᱟ ᱵᱟᱭ ᱦᱤᱡᱩᱜᱼᱟ, ᱮᱱᱠᱷᱟᱱ ᱫᱚ ᱦᱤᱡᱩᱜ ᱠᱟᱱ ᱫᱤᱱ ᱨᱮ ᱟᱹᱰᱤ ᱢᱟᱨᱟᱝ ᱨᱟᱹᱞᱤ ᱟᱱᱫᱳᱞᱚᱱ ᱦᱩᱭᱩᱜᱼᱟ᱾ ᱟᱨ ᱚᱱᱟ ᱨᱮᱫᱚ ᱡᱟᱦᱟᱸ ᱜᱮ ᱜᱚᱡ ᱜᱚᱯᱚᱡ ᱦᱩᱭᱩᱜ ᱨᱮᱦᱚᱸ, ᱚᱱᱟ ᱨᱮᱫᱚ ᱟᱨ ᱯᱟᱹᱪᱷᱞᱟᱹ ᱨᱮᱱᱟᱜ ᱜᱮ ᱵᱟᱹᱪᱩᱜ ᱟᱹᱱᱤᱡ᱾ ᱪᱤᱠᱟᱹᱛᱮ ᱤᱱᱠᱟᱹ ᱱᱤᱠᱟᱹᱛᱮ ᱨᱮᱦᱚᱸ ᱟᱵᱚ ᱢᱟ ᱢᱟᱹᱱᱢᱤ ᱡᱚᱱᱚᱢ ᱠᱟᱛᱮ ᱟᱵᱚ ᱢᱟ ᱩᱛᱤ ᱥᱩᱛᱤ ᱦᱤᱱᱚᱥᱛᱟ ᱨᱮᱜᱮ ᱢᱮᱱᱟᱜ ᱵᱚᱱᱟ᱾ ᱠᱷᱟᱹᱞᱤ ᱱᱟᱠᱚ ᱢᱟᱛᱨᱚ ᱵᱚᱱ ᱵᱟᱧᱪᱟᱜ ᱠᱟᱱᱟ, ᱟᱨ ᱚᱱᱟ ᱠᱷᱚᱱ ᱥᱩᱵᱤᱫᱷᱟ ᱫᱚ ᱪᱮᱫ ᱦᱚᱸ ᱵᱟᱹᱪᱩᱜ ᱟᱹᱱᱤᱡ᱾ ᱛᱚ ᱚᱱᱟ ᱠᱷᱟᱹᱛᱤᱨ ᱜᱮ ᱛᱮᱦᱮᱧ ᱢᱟᱥᱟ ᱟᱨᱢᱤ ᱯᱟᱦᱴᱟ ᱥᱮᱫ ᱠᱷᱚᱱ ᱫᱷᱟᱨᱚᱱᱟ ᱮᱢ ᱟᱠᱟᱱᱟ᱾ ᱟᱨ ᱟᱯᱮ ᱠᱚᱴᱷᱮᱱ ᱦᱚᱸ ᱢᱟᱱᱮ ᱱᱤᱱᱟᱹᱜ ᱢᱮᱥᱮᱡᱽ ᱪᱟᱞᱟᱜ ᱠᱟᱱᱟ ᱡᱮ ᱟᱵᱚ ᱛᱷᱤᱨ ᱟᱞᱚᱵᱚᱱ ᱛᱟᱦᱮᱱ ᱢᱟ, ᱦᱚᱠ ᱞᱟᱹᱜᱤᱫ ᱫᱚ ᱞᱟᱹᱲᱦᱟᱹᱭ ᱪᱮᱫᱚᱜ ᱢᱟ᱾ ᱪᱤᱠᱟᱹᱛᱮ ᱟᱵᱚ ᱵᱟᱵᱚ ᱞᱟᱹᱲᱦᱟᱹᱭ ᱞᱮᱱᱠᱷᱟᱱ ᱟᱵᱚ ᱫᱚ ᱟᱵᱚᱣᱟᱜ ᱦᱚᱠ ᱵᱟᱵᱚ ᱧᱟᱢ ᱫᱟᱲᱮᱭᱟᱜᱼᱟ᱾ ᱤᱱᱠᱟᱹ ᱜᱮᱞᱤᱧ ᱢᱮᱱᱟ᱾ ᱢᱟ ᱛᱚᱵᱮ ᱡᱚᱦᱟᱨ᱾